ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱟᱨ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱛᱮᱦᱮᱧ ᱫᱚ ᱥᱮᱛᱟᱜ ᱥᱮᱛᱟᱜ ᱥᱟᱹᱛ ᱞᱮᱱᱟ, ᱢᱟᱱᱮ ᱥᱟᱹᱛᱟᱹᱜ ᱠᱟᱱ ᱛᱟᱦᱮᱸᱫ ᱞᱤᱧ ᱚᱲᱟᱜ ᱞᱤᱧ ᱪᱟᱞᱟᱣ ᱦᱚᱛᱮᱡ ᱛᱮ᱾ ᱛᱚ ᱤᱧ ᱢᱟ ᱥᱮᱛᱟᱜ ᱨᱮ ᱫᱟᱠᱟ ᱠᱚᱦᱚᱸ ᱤᱥᱤᱱ ᱞᱮᱫᱟ ᱟᱨ ᱯᱤᱴᱷᱟᱹ ᱞᱮᱫᱟ᱾ ᱥᱮᱛᱟᱜ ᱨᱮ 4ᱴᱟ ᱨᱮ ᱵᱮᱨᱮᱫ ᱞᱮᱱᱟᱭ᱾ ᱛᱚ ᱪᱟᱞᱟᱣ ᱪᱟᱞᱟᱣ ᱛᱮ ᱵᱟᱝ ᱪᱟᱞᱟᱣ ᱦᱩᱭ ᱞᱮᱱᱟ ᱛᱮᱦᱮᱧ ᱫᱚ᱾ ᱟᱫᱚ ᱛᱮᱦᱮᱧ ᱫᱚ ᱪᱟᱞᱟᱣ ᱵᱟᱝ ᱦᱩᱭᱩᱜᱼᱟ, 2-3 ᱫᱤᱱ ᱯᱚᱨᱮ ᱞᱤᱧ ᱪᱟᱞᱟᱜᱼᱟ᱾ ᱵᱟᱝᱠᱷᱟᱱ ᱛᱮᱦᱮᱧ ᱜᱮ ᱪᱟᱞᱟᱣ ᱞᱤᱧ ᱢᱚᱱᱮ ᱞᱮᱫᱟ᱾ ᱟᱨ ᱯᱮ ᱧᱮᱞ ᱞᱮᱫᱟ ᱦᱚᱞᱟ ᱡᱟᱦᱟᱸ ᱵᱞᱚᱜ ᱤᱧ ᱠᱚᱨᱟᱣ ᱞᱮᱫᱟ, ᱚᱱᱟ ᱨᱮᱫᱚ ᱦᱚᱪᱪᱷᱮ ᱚᱲᱟᱜ ᱪᱟᱞᱟᱜ ᱤᱧ ᱞᱟᱹᱭᱟᱫ ᱯᱮ ᱛᱟᱦᱮᱸᱫ᱾ ᱛᱚ ᱵᱟᱹᱞᱤᱧ ᱪᱟᱞᱟᱣ ᱫᱟᱲᱮ ᱠᱟᱣᱫᱟ ᱠᱟᱨᱚᱱ ᱵᱚᱥᱚᱛᱚ, ᱚᱱᱟ ᱠᱟᱨᱚᱱ ᱫᱚ ᱱᱤᱛᱚᱜ ᱫᱚ ᱵᱟᱹᱧ ᱢᱮᱛᱟ ᱯᱮ ᱠᱟᱱᱟ᱾ ᱪᱮᱫ ᱤᱧ ᱞᱟᱹᱭᱟ, ᱪᱟᱞᱟᱣ ᱪᱟᱞᱟᱣ ᱛᱮ ᱵᱟᱹᱞᱤᱧ ᱪᱟᱞᱟᱣ ᱫᱟᱲᱮᱭᱟᱫᱟ᱾ ᱟᱨ ᱤᱧ ᱢᱟ ᱥᱮᱛᱟᱜ ᱨᱮ ᱛᱟᱞᱮ ᱯᱤᱴᱷᱟᱹ ᱞᱮᱫᱟ, ᱚᱱᱟᱜᱤᱧ ᱡᱚᱢ ᱮᱫᱟ᱾ ᱞᱟᱹᱭ ᱦᱚᱪᱪᱷᱮ 4ᱴᱟ ᱨᱮ ᱵᱮᱨᱮᱫ ᱠᱟᱱᱟ, ᱦᱚᱞᱟ ᱧᱤᱫᱟᱹ ᱛᱟᱞᱮ ᱞᱮ ᱜᱷᱟᱥᱟᱣ ᱞᱮᱫᱟ᱾ ᱛᱚ ᱤᱧ ᱢᱟ ᱢᱮᱛᱟᱭ ᱠᱟᱱᱟ, "ᱟᱹᱞᱤᱧ ᱫᱚ ᱵᱟᱥᱠᱮ ᱵᱟᱹᱞᱤᱧ ᱡᱚᱢᱟ, ᱛᱮᱦᱮᱧ ᱫᱚ ᱟᱞᱚᱢ ᱯᱤᱴᱷᱟᱹᱭᱟ, ᱜᱟᱯᱟ ᱥᱮᱛᱟᱜ ᱨᱮ ᱯᱤᱴᱷᱟᱹᱭ ᱢᱮ, ᱡᱚᱢᱟᱞᱤᱧ ᱜᱟᱯᱟ ᱜᱮ, ᱛᱮᱦᱮᱧ ᱫᱚ ᱵᱟᱹᱞᱤᱧ ᱡᱚᱢᱟ᱾" ᱟᱨ ᱮᱢᱱᱤ ᱛᱮᱜᱮ ᱦᱚᱞᱟ ᱫᱚ ᱡᱤᱞ ᱞᱮ ᱩᱛᱩ ᱞᱮᱫᱟ, ᱳᱭ ᱡᱚᱱᱱᱚ ᱟᱫᱚᱧ ᱢᱮᱛᱟᱭ ᱠᱟᱱᱟ, "ᱛᱟᱦᱚᱞᱮ ᱛᱮᱦᱮᱧ ᱫᱚ ᱟᱫᱚ ᱟᱞᱚᱢ ᱯᱤᱴᱷᱟᱹᱭᱟ, ᱜᱟᱯᱟ ᱜᱮ ᱯᱤᱴᱷᱟᱹᱭ ᱦᱩᱭᱩᱜᱼᱟ, ᱜᱟᱯᱟ ᱜᱮ ᱡᱚᱢ ᱦᱩᱭᱩᱜᱼᱟ᱾" ᱟᱨ ᱫᱟᱠᱟ ᱩᱛᱩ ᱦᱚᱸᱞᱮ ᱤᱥᱤᱱ ᱞᱮᱫᱟ᱾ ᱛᱚ ᱵᱟᱝ ᱪᱟᱞᱟᱣ ᱦᱚᱛᱮᱡ ᱛᱮ ᱟᱫᱚ ᱫᱟᱠᱟ ᱵᱟᱹᱞᱤᱧ ᱡᱚᱢ ᱞᱮᱫᱟ, ᱠᱷᱟᱹᱡᱟᱹᱲᱤ ᱜᱮᱞᱤᱧ ᱡᱚᱢ ᱠᱮᱫᱟ᱾ ᱵᱟᱠᱷᱟᱱ ᱪᱟᱞᱟᱣ ᱡᱩᱫᱤ ᱞᱤᱧ ᱪᱟᱞᱟᱣ ᱠᱚᱜᱼᱟ, ᱫᱟᱠᱟ ᱡᱚᱢ ᱠᱟᱛᱮ ᱜᱮᱞᱤᱧ ᱪᱟᱞᱟᱣ ᱠᱚᱜᱼᱟ᱾ ᱟᱨ ᱛᱮᱦᱮᱧ ᱪᱮᱫ ᱠᱚᱧ ᱪᱤᱠᱟᱹᱭᱟ, ᱧᱮᱞ ᱤᱫᱤ ᱛᱤᱧ ᱯᱮ ᱠᱚᱱᱴᱤᱱᱤᱭᱩ ᱡᱷᱚᱛᱚ ᱦᱚᱲ ᱜᱮ᱾ ᱪᱮᱫ ᱱᱚᱜᱼᱚᱭ ᱱᱤᱛᱚᱜ ᱫᱚ ᱫᱟᱠᱟ ᱡᱚᱢᱤᱧ ᱫᱩᱲᱩᱵ ᱟᱠᱟᱱᱟ᱾ ᱛᱩᱯᱩ ᱠᱚ ᱦᱩᱭ ᱟᱠᱟᱱ ᱛᱟᱹᱞᱤᱧᱟ, ᱵᱟᱵᱟ ᱫᱚᱭ ᱡᱟᱹᱯᱤᱫ ᱠᱟᱫᱟ᱾ ᱟᱨ ᱤᱧ ᱫᱚ ᱫᱟᱠᱟᱧ ᱡᱚᱢ ᱞᱟᱹᱜᱤᱫ ᱫᱟᱹᱞ ᱨᱟᱥᱮ ᱞᱮᱫᱟᱭ ᱟᱨ ᱟᱹᱞᱩ ᱥᱤᱯᱤ᱾ ᱟᱨ ᱤᱧ ᱵᱟᱵᱟ ᱥᱮᱛᱟᱜ ᱵᱮᱲᱟ ᱠᱟᱞᱞᱟ ᱟᱹᱠᱷᱨᱤᱧᱮ ᱪᱟᱞᱟᱣ ᱞᱮᱱᱟ, ᱢᱤᱫ ᱵᱟᱨ ᱠᱟᱞᱞᱟ ᱛᱩᱫᱩᱜ ᱠᱟᱱ ᱛᱟᱹᱠᱤᱱᱟ ᱟᱨ ᱪᱚᱯᱮ ᱦᱟᱛᱟᱣ ᱟᱹᱜᱩ ᱞᱮᱫᱟ, ᱚᱱᱟᱜᱮ ᱠᱮᱪᱟᱜ ᱛᱟᱦᱮᱸ ᱠᱟᱱᱟ, ᱫᱤᱭᱮ ᱚᱱᱟᱧ ᱡᱚᱢ ᱮᱫᱟ᱾ ᱟᱨ ᱯᱷᱟᱸᱠᱟ ᱥᱮᱫ ᱞᱤᱧ ᱛᱩᱫ ᱟᱠᱟᱱᱟ, ᱵᱟᱵᱟᱭ ᱜᱳᱞ ᱫᱟ᱾ ᱚᱲᱟᱜ ᱨᱮ ᱟᱹᱰᱤ ᱜᱷᱟᱹᱲᱤᱡ ᱦᱩᱭ ᱠᱟᱱᱟ, ᱡᱟᱹᱯᱤᱫ ᱞᱮᱫᱟᱭ 1ᱴᱟ 1:30ᱴᱟ, ᱚᱱᱠᱟ 1:30ᱴᱟ 2ᱴᱟ ᱜᱮ ᱵᱟᱡᱟᱜ ᱠᱟᱱᱟ ᱱᱤᱛᱚᱜ ᱫᱚ᱾ ᱟᱨ ᱯᱷᱟᱸᱠᱟ ᱥᱮᱫ ᱞᱤᱧ ᱦᱮᱡ ᱟᱠᱟᱱᱟ, ᱥᱤᱢ ᱞᱤᱧ ᱧᱮᱞᱮᱫ ᱠᱚᱣᱟ, ᱥᱤᱢ ᱚᱱᱠᱟ ᱤᱭᱟᱹ ᱠᱟᱜ ᱠᱚᱣᱟ ᱠᱚ ᱟᱨᱠᱤ, ᱱᱮᱴ ᱵᱷᱤᱛᱨᱤ ᱨᱮᱠᱚ ᱫᱚᱦᱚ ᱟᱠᱟᱫ ᱠᱚ ᱛᱟᱠᱚᱣᱟ, ᱦᱟᱱᱛᱮ ᱱᱟᱛᱮ ᱠᱚ ᱫᱟᱹᱲ ᱮᱫᱟ᱾ ᱦᱩᱲᱩ ᱠᱚ ᱨᱚᱦᱚᱭ ᱠᱟᱫᱟ ᱦᱚᱲ ᱠᱚ᱾ ᱟᱨ ᱚᱸᱰᱮ ᱫᱚ ᱜᱤᱫᱽᱨᱟᱹ ᱞᱤᱧ ᱧᱮᱞᱮᱫ ᱠᱚᱣᱟ, ᱫᱚᱢᱮ ᱜᱤᱫᱽᱨᱟᱹ ᱠᱷᱮᱞ ᱠᱟᱱᱟ ᱠᱚ, ᱥᱠᱩᱞ ᱴᱤᱯᱤᱱ ᱟᱠᱟᱱ ᱛᱟᱠᱚᱣᱟ᱾ ᱟᱨ ᱱᱚᱸᱰᱮ ᱫᱩᱣᱟᱹᱨ ᱴᱷᱮᱱ ᱫᱩᱲᱩᱵ ᱞᱮᱱᱠᱷᱟᱱ ᱜᱮ ᱠᱚ ᱫᱤᱥᱟᱹᱜᱼᱟ ᱜᱤᱫᱽᱨᱟᱹ, ᱳᱭ ᱡᱚᱱᱱᱚ ᱱᱚᱸᱰᱮ ᱜᱮᱞᱤᱧ ᱫᱩᱲᱩᱵ ᱟᱠᱟᱱᱟ ᱪᱮᱭᱟᱨ ᱨᱮ, ᱵᱟᱵᱟ ᱛᱟᱹᱞᱤᱧ ᱵᱟᱱᱟ ᱦᱚᱲ ᱜᱮ᱾ ᱪᱮᱫᱟᱜ ᱮᱢ ᱦᱤᱡᱩᱜ ᱠᱟᱱᱟ? ᱪᱤᱠᱟᱹ ᱫᱚ? ᱱᱚᱸᱰᱮ ᱵᱮᱥ ᱵᱷᱟᱜᱮ ᱴᱷᱤᱠ ᱵᱩᱡᱷᱟᱹᱜ ᱠᱟᱱᱟ, ᱚᱱᱠᱟᱛᱮ ᱦᱚᱭ ᱦᱤᱡᱩᱜ ᱠᱟᱱᱟ᱾ ᱱᱚᱸᱰᱮ ᱞᱤᱧ ᱠᱚᱭᱚᱜ ᱠᱟᱜ ᱠᱚᱣᱟ, ᱜᱤᱫᱽᱨᱟᱹ ᱴᱤᱯᱤᱱ ᱠᱟᱱ ᱛᱟᱠᱚᱣᱟ, ᱵᱮᱥ ᱴᱷᱤᱠ ᱠᱚ ᱠᱷᱮᱞ ᱠᱟᱱᱟ᱾ ᱟᱨ ᱵᱟᱵᱟ ᱱᱚᱸᱰᱮ ᱞᱤᱧ ᱛᱟᱦᱮᱸ ᱞᱮᱱ ᱠᱷᱟᱱ ᱫᱚ ᱱᱚᱝᱠᱟ 1ᱴᱟ 2ᱴᱟ ᱵᱮᱨᱮᱫ ᱟᱡᱟᱜ, ᱛᱩᱯᱩ ᱠᱟᱛᱮ ᱡᱟᱹᱯᱤᱫᱟ, ᱫᱤᱭᱮ ᱵᱮᱨᱮᱫ ᱟᱭ᱾ ᱟᱨ ᱱᱚᱸᱰᱮ ᱱᱚᱝᱠᱟ ᱞᱤᱧ ᱠᱚᱭᱚᱜ ᱠᱟᱠᱚᱣᱟ, ᱟᱹᱰᱤ ᱪᱷᱟᱴ ᱵᱩᱡᱷᱟᱹᱜᱼᱟ᱾ ᱟᱨ ᱦᱚᱭᱟ ᱱᱚᱣᱟ ᱴᱷᱮᱡ ᱫᱩᱣᱟᱹᱨ ᱛᱮᱫᱚ ᱵᱷᱟᱜᱮ ᱴᱷᱤᱠ᱾ ᱵᱟᱭ ᱥᱤᱛᱩᱝ ᱠᱟᱜ ᱨᱮᱦᱚᱸ ᱠᱟᱹᱴᱤᱡ ᱡᱷᱟᱡᱽ ᱡᱷᱟᱡᱽ ᱵᱩᱡᱷᱟᱹᱜ ᱠᱟᱱᱟ᱾ ᱦᱟᱞᱠᱟ ᱦᱟᱞᱠᱟᱭ ᱥᱤᱛᱩᱝ ᱠᱟᱫᱟ, ᱫᱚᱢᱮ ᱫᱚ ᱵᱟᱭ ᱥᱤᱛᱩᱝ ᱠᱟᱫᱟ᱾